ᱦᱮᱞᱳ, ᱥᱟᱱᱟᱢ ᱠᱚ ᱡᱚᱦᱟᱨ ᱜᱮ᱾ ᱟᱨ ᱤᱧᱟᱹᱜ ᱤᱭᱩᱴᱤᱭᱩᱵᱽ ᱪᱮᱱᱮᱞ ᱨᱮ ᱥᱟᱱᱟᱢ ᱠᱚ ᱛᱟᱭᱚᱢ ᱫᱟᱨᱟᱢ ᱯᱮ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱚᱢᱟᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱮ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱤᱧ ᱫᱚ ᱢᱤᱱᱟᱹᱧᱟ ᱚᱨᱟᱝ ᱨᱮ, ᱟᱨ ᱱᱚᱣᱟ ᱟᱥᱟᱢ ᱨᱮᱫᱚ, ᱢᱟᱱᱮ ᱱᱚᱣᱟ BTC area ᱨᱮᱫᱚ ᱟᱥᱩ ᱥᱮᱫ ᱠᱷᱚᱱ ᱢᱟᱱᱮ ᱟᱵᱚ ᱥᱟᱱᱛᱟᱞ ᱠᱚ ᱞᱟᱹᱜᱤᱫ ᱤᱱᱴᱟᱨ ᱟᱧᱪᱚᱞᱤᱠ ᱯᱷᱩᱴᱵᱚᱞ ᱴᱩᱨᱱᱟᱢᱮᱱᱴ ᱠᱚ ᱦᱩᱭ ᱦᱚᱪᱚᱭᱮᱫᱟ᱾ ᱛᱮᱦᱮᱧ ᱫᱚ ᱱᱚᱣᱟ ᱩᱫᱟᱞᱜᱩᱲᱤ ᱰᱤᱥᱴᱨᱤᱠᱴ ᱨᱮᱱᱟᱜ ᱯᱷᱟᱭᱱᱟᱞ ᱠᱟᱱᱟ ᱟᱨ ᱦᱟᱨᱠᱟᱴᱟ ᱨᱮ ᱦᱩᱭᱩᱜ ᱠᱟᱱᱟ᱾ ᱟᱨ ᱤᱧ ᱫᱚ ᱢᱤᱱᱟᱹᱧᱟ ᱚᱨᱟᱝ ᱨᱮ᱾ ᱛᱚᱵᱮ ᱱᱤᱛᱚᱜ ᱫᱚᱧ ᱪᱟᱞᱟᱜ ᱞᱟᱹᱜᱤᱫ ᱠᱚ ᱮᱦᱚᱵ ᱠᱮᱫᱟ ᱡᱟᱹᱱᱤᱡ᱾ ᱟᱫᱚ ᱫᱮᱞᱟ ᱛᱮᱦᱮᱧᱟᱜ ᱵᱷᱤᱰᱤᱭᱳᱧ ᱩᱫᱩᱜ ᱟᱵᱚᱱᱟ᱾ ᱟᱫᱚ ᱫᱮᱞᱟ ᱛᱚᱵᱮ ᱛᱮᱦᱮᱧᱟᱜ ᱵᱷᱤᱰᱤᱭᱳ ᱵᱤᱱᱟᱹ ᱵᱤᱞᱚᱢ ᱠᱟᱛᱮ ᱵᱚᱱ ᱮᱦᱚᱵ ᱠᱟᱜ ᱞᱮᱜᱮ᱾ Artificial love, we just make it up, 'cause reality will never be good enough. And even if it was, we just mess it up. 'Cause we already lost, addicted to the rush. ᱛᱚᱵᱮ ᱥᱮᱴᱮᱨᱱᱟ ᱡᱟᱭᱜᱟ ᱛᱮᱜᱮ᱾ ᱟᱨ ᱱᱚᱸᱰᱮ ᱫᱚ ᱦᱩᱭᱩᱜ ᱠᱟᱱᱟ ᱦᱟᱛᱠᱟᱴᱟ ᱵᱚᱞ ᱴᱟᱺᱰᱤ, ᱯᱷᱩᱴᱵᱚᱞ ᱴᱟᱺᱰᱤ᱾ ᱟᱫᱚ ᱱᱚᱸᱰᱮ ᱦᱚᱸ ᱚᱞᱨᱮᱰᱤ ᱠᱚ ᱮᱦᱚᱵ ᱴᱷᱤᱠ ᱟᱠᱟᱫᱟ᱾ ᱟᱫᱚ ᱢᱟᱨᱟᱝ ᱜᱚ, ᱦᱟᱯ ᱴᱟᱭᱤᱢ ᱦᱩᱭᱱᱟ? ᱵᱟᱝ ᱦᱩᱭ ᱠᱟᱱᱟ, ᱵᱟᱝ ᱦᱩᱭ ᱠᱟᱱᱟ ᱵᱚᱞᱮ ᱦᱟᱯ ᱴᱟᱭᱤᱢ᱾ ᱟᱫᱚ ᱛᱤᱱᱟᱹᱜ ᱤᱧ ᱫᱟᱲᱮᱭᱟᱜᱼᱟ ᱤᱧ ᱩᱫᱩᱜ ᱟᱵᱚᱱᱟ ᱦᱟᱸᱜ᱾ ᱟᱫᱚ ᱤᱧ ᱦᱚᱸ ᱧᱮᱞ ᱜᱤᱧ ᱥᱮᱴᱮᱨᱚᱜ ᱠᱟᱱᱟ᱾ ᱟᱫᱚ ᱠᱷᱮᱞᱟ ᱫᱚ ᱟᱹᱣᱨᱤᱧ ᱠᱚᱭᱚᱜᱟ, ᱟᱯᱮ ᱛᱩᱞᱩᱡ ᱜᱮ ᱧᱟᱯᱟᱢ ᱞᱟᱦᱟᱭᱮᱱᱟ᱾ ᱟᱫᱚ ᱚᱸᱰᱮ ᱧᱮᱞ ᱠᱚᱯᱮ, ᱦᱚᱲ ᱟᱹᱰᱤ ᱠᱟᱡᱟᱠ ᱠᱚ ᱵᱷᱤᱲ ᱠᱟᱜ ᱜᱮᱭᱟ᱾ ᱟᱫᱚ ᱛᱤᱱᱟᱹᱜ ᱡᱷᱟᱹᱞ ᱥᱩᱨ ᱠᱚᱨᱮ ᱠᱷᱚᱡ ᱵᱟᱝ ᱠᱚ ᱦᱮᱡ ᱵᱟᱲᱟ ᱟᱠᱟᱱ, ᱱᱩᱠᱩ ᱫᱚ ᱡᱟᱹᱱᱤᱡ ᱠᱚ ᱞᱳᱠᱮᱞ ᱠᱟᱱᱟ ᱮᱠᱮᱵᱟᱨᱮ᱾ ᱟᱫᱚ ᱯᱷᱤᱞᱰ ᱫᱚᱠᱚ ᱯᱮᱨᱮᱡ ᱠᱟᱜ ᱜᱮᱭᱟ, ᱦᱟᱱᱛᱮ ᱦᱚᱸ ᱢᱮᱱᱟᱜ ᱠᱚ ᱜᱮᱭᱟ᱾ ᱛᱚᱵᱮ ᱠᱷᱮᱞᱟ ᱫᱚ ᱡᱟ ᱧᱮᱞᱚᱜ ᱠᱟᱱᱟ, ᱟᱹᱰᱤ ᱛᱟᱹᱯᱤᱥ ᱜᱮ ᱪᱟᱞᱟᱜ ᱠᱟᱱᱟ᱾ ᱟᱫᱚ ᱥᱩᱨ ᱧᱚᱜ ᱠᱷᱚᱱ ᱤᱧ ᱩᱫᱩᱜ ᱟᱵᱚᱱᱟ᱾ ᱟᱨ ᱯᱷᱟᱭᱱᱟᱞ ᱫᱚ ᱨᱟᱠᱟᱵ ᱠᱟᱱᱟ, ᱯᱷᱟᱭᱱᱟᱞ ᱫᱚᱠᱚ ᱨᱟᱠᱟᱵ ᱠᱟᱱᱟ ᱪᱮᱫ ᱠᱚ? ᱵᱚᱨᱱᱚᱜᱟᱸᱣ ᱟᱧᱪᱚᱞᱤᱠ ᱟᱨ ᱵᱚᱨᱥᱤᱞᱟ ᱡᱷᱟᱨ, ᱟᱨ ᱵᱚᱨᱥᱤᱞᱟ ᱡᱷᱟᱨ, ᱢᱟᱱᱮ ᱦᱟᱱᱛᱮ ᱵᱚᱨᱱᱚᱜᱟᱸᱣ ᱦᱟᱱᱟ ᱞᱟᱛᱟᱨ ᱱᱟᱠᱷᱟ ᱜᱮ, ᱨᱮᱞ ᱞᱟᱛᱟᱨ ᱱᱟᱠᱷᱟ ᱜᱮ᱾ ᱟᱫᱚ ᱫᱮᱞᱟ ᱱᱤᱛᱚᱜ ᱫᱚ ᱠᱷᱮᱞᱟ ᱵᱚᱱ ᱧᱮᱞ ᱠᱟᱜ ᱞᱮᱜᱮ᱾ ᱦᱮᱸ, ᱱᱚᱰᱮ ᱠᱷᱚᱱ ᱟᱹᱰᱤ ᱯᱷᱨᱤ ᱛᱷᱤᱭᱟᱹ ᱦᱚᱪᱚᱣᱟᱭ ᱠᱟᱱ ᱦᱩᱭᱩᱜ ᱛᱮ᱾ ᱥᱟᱭᱤᱰ ᱰᱤᱯᱷᱮᱱᱥ ᱨᱮ ᱟᱹᱰᱤ ᱢᱚᱡᱽ ᱦᱩᱭᱩᱜᱼᱟ᱾ ᱡᱚᱢᱟ ᱪᱟᱵᱟᱜ ᱠᱟᱱ ᱠᱚ ᱦᱚᱲ ᱢᱟᱭᱟ᱾ ᱟᱠᱚ ᱜᱮᱠᱚ ᱡᱚᱢᱟᱜ ᱠᱟᱱᱟ᱾ ᱵᱟᱝ, ᱛᱷᱚᱲᱟ ᱟᱥᱛᱮ ᱦᱩᱭᱩᱜᱼᱟ᱾ ᱩᱭ ᱥᱟᱭᱤᱰ ᱨᱮ ᱧᱮᱞᱮ ᱢᱮᱭᱟ᱾ ᱦᱳᱭ, ᱢᱮ, ᱥᱟᱭᱤᱰ ᱨᱮ, ᱥᱟᱭᱤᱰ ᱨᱮ, ᱥᱟᱭᱤᱰ ᱨᱮ᱾ ᱪᱟᱞᱟᱜ ᱢᱮᱭᱟ, ᱤᱫᱤ ᱧᱚᱜ ᱯᱮ ᱵᱚᱞ ᱫᱚ᱾ ᱠᱤᱯᱟᱨ ᱢᱮᱱᱮ, ᱠᱤᱯᱟᱨ ᱢᱮᱱᱮ᱾ ᱦᱟᱯ ᱨᱮ ᱧᱮᱞ ᱢᱮ, ᱦᱚᱲ ᱜᱮ ᱵᱟᱹᱱᱩᱜ ᱠᱚᱣᱟ᱾ ᱤᱥ, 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 ᱛᱷᱚᱲᱟ ᱞᱟᱹᱜᱤᱫ ᱵᱟᱠᱚ ᱜᱳᱞ ᱞᱮᱫᱟ ᱟᱨ ᱱᱚᱛᱮᱱ ᱠᱚ ᱡᱚᱛᱚ ᱦᱚᱲ ᱠᱚ ᱫᱷᱩᱯ ᱫᱷᱩᱯᱟᱹ ᱪᱟᱵᱟᱜ ᱠᱟᱱᱟ, ᱦᱮᱸ ᱥᱮ ᱵᱟᱝ? ᱪᱮᱫ ᱞᱮᱠᱟ ᱵᱩᱡᱷᱟᱹᱜ ᱠᱟᱱᱟ? ᱦᱮᱸ? ᱦᱮᱸ, ᱛᱮᱦᱮᱧ ᱫᱚ ᱡᱚᱛᱚ ᱦᱚᱲ ᱜᱮ ᱟᱹᱰᱤ ᱡᱳᱥ ᱨᱮ ᱢᱮᱱᱟᱜ ᱠᱚᱣᱟ, ᱵᱟᱝ ᱫᱚ ᱜᱚᱞᱚᱜ, ᱵᱟᱝ ᱫᱚ ᱵᱟᱝ ᱚᱱᱠᱟ ᱨᱮ᱾ ᱟᱫᱚ ᱱᱚᱛᱮ ᱯᱟᱹᱨᱤ ᱠᱚ ᱟᱹᱜᱩ ᱠᱮᱫᱟ ᱦᱟᱸᱜ᱾ ᱤᱥ, ᱤᱥ, ᱤᱥ᱾ ᱦᱟᱱᱛᱮ ᱛᱷᱚᱲᱟ ᱞᱟᱹᱜᱤᱫ ᱵᱟᱝ ᱜᱳᱞ ᱞᱮᱱᱟ, ᱱᱚᱛᱮ ᱦᱚᱸ ᱛᱷᱚᱲᱟ ᱞᱟᱹᱜᱤᱫ ᱵᱟᱝ ᱜᱳᱞ ᱞᱮᱱᱟ᱾ ᱱᱚᱣᱟ ᱠᱟᱱ ᱜᱮᱭᱟ ᱯᱷᱟᱭᱱᱟᱞ ᱠᱷᱮᱞᱳᱰ ᱫᱚ᱾ गोल करना, गोल ना यार, गोल! ᱵᱟᱱᱟ ᱦᱚᱲ ᱜᱮ ᱢᱤᱫ ᱫᱚᱢ ᱛᱮᱠᱤᱱ ᱞᱟᱦᱟᱭᱮᱱᱟ ᱵᱟᱝ? ᱥᱩᱴᱤᱝ ᱢᱮ, ᱥᱩᱴᱤᱝ ᱢᱮ᱾ ᱳᱭ, ᱠᱟᱴᱟᱣ, ᱠᱟᱴᱟᱣ, ᱠᱟᱴᱟᱣ᱾ ᱧᱟᱢ, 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 ᱧᱟᱢ᱾ ᱴᱷᱤᱠ ᱜᱮᱭᱟ, ᱴᱷᱤᱠ ᱜᱮᱭᱟ᱾ ᱵᱟᱭ ᱚᱯᱷᱥᱟᱭᱤᱰᱟ᱾ ᱤᱥ, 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 ᱟᱨᱦᱚᱸ ᱛᱷᱚᱲᱟ ᱞᱟᱹᱜᱤᱫ ᱜᱮ, ᱱᱟᱥᱮᱭᱟᱜ ᱞᱟᱹᱜᱤᱫ ᱜᱮ ᱵᱟᱝ ᱜᱳᱞ ᱞᱮᱱᱟ, ᱱᱟᱥᱮᱭᱟᱜ ᱞᱟᱹᱜᱤᱫ᱾ ᱜᱳᱞ, ᱜᱳᱞ᱾ Direct, direct. ᱜᱳᱞ ᱨᱮ, ᱜᱳᱞ ᱨᱮ᱾ ᱜᱳᱞ, ᱜᱳᱞ, ᱜᱳᱞ᱾ ᱛᱚᱵᱮ ᱱᱤᱛᱚᱜ ᱫᱚ ᱦᱩᱭᱱᱟ ᱦᱟᱯ ᱴᱟᱭᱤᱢ, ᱟᱨ ᱱᱩᱠᱩ ᱟᱨᱟᱜ ᱠᱚᱫᱚ ᱠᱚ ᱠᱟᱱᱟ ᱵᱚᱨᱥᱤᱞᱟ ᱡᱷᱟᱨ ᱟᱧᱪᱚᱞᱤᱠ ᱨᱮᱱ, ᱟᱨ ᱩᱱᱠᱩ ᱛᱷᱚᱲᱟ ᱦᱮᱸᱫᱮ ᱦᱮᱸᱫᱮ ᱧᱚᱜ ᱠᱚ ᱧᱮᱞᱚᱜ ᱠᱟᱱᱟ, ᱚᱱᱟ ᱡᱟᱹᱨᱥᱤ ᱨᱮᱱ ᱫᱚᱠᱚ ᱦᱩᱭᱩᱜ ᱠᱟᱱᱟ ᱵᱚᱱᱚᱜᱟᱸᱣ ᱟᱧᱪᱚᱞᱤᱠ ᱨᱮᱱ᱾ ᱥᱠᱳᱨ ᱫᱚ ᱦᱩᱭᱩᱜ ᱠᱟᱱᱟ 0-0, ᱟᱹᱰᱤ ᱛᱷᱚᱲᱟ ᱛᱷᱚᱲᱟ ᱜᱮ ᱵᱟᱠᱚ ᱜᱳᱞ ᱠᱟᱫᱟ᱾ ᱦᱮᱸ, ᱦᱟᱹᱱᱠᱩ ᱛᱚᱵᱮ ᱠᱷᱟᱱ ᱮᱱᱮᱡ ᱠᱩᱲᱤ ᱠᱚ ᱵᱚᱞᱚᱭᱮᱱᱟ᱾ ᱵᱟᱯᱨᱮ, ᱟᱭᱢᱟ ᱰᱷᱮᱨ ᱮᱱᱮᱡ ᱠᱩᱲᱤ ᱠᱚ ᱵᱚᱞᱚᱜ ᱠᱟᱱ, ᱵᱚᱞᱚ ᱛᱮᱜᱮ ᱵᱟᱝ ᱪᱟᱵᱟᱜ ᱠᱟᱱᱟ᱾ ᱛᱚ ᱛᱷᱚᱲᱟ ᱜᱟᱱ ᱩᱱᱠᱩᱣᱟᱜ ᱮᱱᱮᱡ ᱵᱚᱱ ᱧᱮᱞ ᱠᱟᱜ ᱞᱮᱜᱮ᱾ ᱛᱚᱵᱮ ᱱᱩᱠᱩᱴᱟᱜ ᱫᱚᱠᱚ ᱦᱩᱭᱩᱜ ᱠᱟᱱᱟ ᱵᱚᱨᱱᱚᱜᱟᱸᱣ ᱟᱧᱪᱚᱞᱤᱠ ᱨᱮᱱ ᱯᱞᱮᱭᱟᱨᱥ ᱠᱚ, ᱟᱨ ᱱᱩᱭᱴᱟᱜ ᱫᱚ ᱠᱟᱱᱟᱭ ᱢᱮᱱᱮᱡᱟᱨ ᱥᱮ ᱪᱮᱫ? ᱦᱮᱸ, ᱢᱮᱱᱮᱡᱟᱨ᱾ ᱟᱨ ᱛᱚᱵᱮ ᱢᱮᱱᱮᱡᱟᱨ, ᱪᱮᱫ ᱞᱮᱠᱟᱢ ᱵᱩᱡᱷᱟᱹᱣ ᱫᱟ ᱢᱟᱥᱮ ᱛᱮᱦᱮᱧ ᱞᱟᱹᱭ ᱛᱟᱞᱟᱝ ᱢᱮ᱾ ᱛᱮᱦᱮᱧ ᱟᱞᱮ ᱚᱠᱟᱴᱟᱜ ᱵᱚᱨᱱᱚᱜᱟᱸᱣ ᱟᱧᱪᱚᱞᱤᱠ ᱞᱮ ᱦᱮᱡ ᱠᱟᱱ ᱚᱸᱰᱮ, ᱱᱚᱰᱮ ᱜᱮᱢ ᱞᱮ ᱯᱷᱟᱭᱱᱟᱞ ᱨᱟᱠᱟᱵ ᱠᱟᱱ᱾ ᱟᱨ ᱢᱚᱡᱽ ᱜᱮ ᱱᱤᱛ ᱦᱟᱹᱵᱤᱡ ᱫᱚ ᱦᱟᱯ ᱴᱟᱭᱤᱢ ᱦᱟᱹᱵᱤᱡ ᱫᱚ ᱦᱩᱭ ᱠᱟᱱᱟ, ᱠᱟᱨᱚᱱ ᱥᱚᱢᱚᱭ ᱟᱹᱰᱤ ᱠᱚᱢ ᱠᱚ ᱮᱢ ᱠᱟᱱᱟ, 20 ᱢᱤᱱᱤᱴ ᱢᱟᱛᱨᱚ᱾ 20 ᱢᱤᱱᱤᱴ᱾ ᱢᱟᱛᱨᱚ 20 ᱢᱤᱱᱤᱴ᱾ ᱟᱞᱮ ᱞᱮ ᱟᱯᱚᱛᱛᱤ ᱞᱮᱫᱟ ᱡᱮ 25 ᱟᱠᱷᱟᱡ ᱟᱫᱷᱟ ᱜᱷᱚᱱᱴᱟ ᱛᱟᱦᱮᱱ ᱠᱷᱟᱱ ᱢᱚᱡᱽ ᱦᱩᱭ ᱠᱚᱜᱼᱟ᱾ ᱮᱱᱦᱚᱸ ᱱᱤᱛᱚᱜ ᱫᱚ 0-0 ᱜᱮᱭᱟ, ᱡᱮ ᱟᱥ ᱢᱮᱱᱟᱜ ᱠᱚ ᱡᱤᱛᱟᱹᱜ ᱟᱠᱚ᱾ ᱦᱮᱸ, ᱦᱮᱸ, ᱦᱮᱸ᱾ ᱟᱫᱚ ᱵᱚᱱ ᱧᱮᱞ ᱫᱟᱲᱮᱭᱟᱜ ᱠᱟᱱ ᱜᱮᱭᱟ, ᱵᱟᱱᱟᱨ ᱥᱮᱫ ᱜᱮ ᱛᱷᱚᱲᱟ ᱛᱷᱚᱲᱟ ᱵᱟᱠᱚ ᱜᱳᱞ ᱫᱟ᱾ ᱟᱫᱚ ᱵᱚᱱ ᱧᱮᱞ ᱫᱟ ᱦᱟᱸᱜ ᱱᱚᱣᱟ ᱦᱟᱯ ᱴᱟᱭᱤᱢ ᱛᱟᱭᱱᱚᱢ ᱪᱮᱫ ᱪᱤᱠᱟᱹᱜ ᱠᱟᱱᱟ ᱦᱟᱸᱜ᱾ ᱮᱭᱥ᱾ ᱢᱟ ᱭᱳ᱾ छोड़ दे। छोड़ दिया। ᱟᱨᱮ, ᱛᱷᱤᱭᱟᱹ ᱜᱚᱫ ᱢᱮ᱾ ᱰᱟᱭᱨᱮᱠᱴ, ᱟᱭᱤᱥ᱾ ᱚᱠᱚᱭᱴᱟᱜ ᱥᱚᱴ ᱠᱮᱫᱟ ᱤᱱᱟᱹ ᱛᱟᱹᱯᱤᱥ ᱫᱚ? ᱡᱟ ᱛᱟᱹᱯᱤᱥ ᱠᱷᱮᱞᱟ ᱪᱟᱞᱟᱜ ᱠᱟᱱᱟ, ᱱᱤᱛ ᱜᱮ ᱟᱨᱦᱚᱸ ᱞᱚᱞᱚ ᱞᱚᱞᱚ ᱠᱚ ᱨᱩᱣᱟᱹᱲ ᱠᱮᱫᱟ ᱵᱚᱞᱮ, ᱟᱹᱰᱤ ᱛᱟᱹᱯᱤᱥ ᱜᱳᱞ ᱱᱟ ᱚᱱᱟ ᱫᱚ᱾ ᱠᱷᱮᱞᱟ ᱫᱚ ᱢᱩᱪᱟᱹᱫ ᱮᱱᱟ, ᱢᱩᱪᱟᱹᱫ ᱮᱱᱟ ᱢᱟᱱᱮ ᱫᱚ ᱪᱮᱫ, 1-1 ᱛᱮ ᱰᱨᱚ ᱢᱮᱱᱟᱜ ᱠᱚᱣᱟ᱾ ᱟᱫᱚ ᱱᱤᱛᱚᱜ ᱫᱚ ᱴᱟᱭ ᱵᱨᱮᱠᱟᱨ ᱠᱚ ᱛᱷᱤᱭᱟᱹ ᱞᱟᱹᱜᱤᱫ, ᱟᱫᱚ ᱵᱚᱱ ᱧᱮᱞ ᱠᱟᱜ ᱞᱟᱹᱜᱤᱫ ᱥᱮ ᱚᱠᱚᱭᱴᱟᱜ ᱠᱚ ᱡᱤᱛᱟᱹᱜ ᱠᱟᱱᱟ᱾ ᱟᱫᱚ ᱱᱩᱭᱴᱟᱜ ᱜᱤᱧ ᱠᱩᱞᱤ ᱞᱟᱦᱟ ᱠᱟᱭ ᱞᱟᱹᱜᱤᱫ, ᱢᱟᱥᱮ ᱟᱢ ᱞᱟᱹᱭ ᱢᱮ ᱚᱠᱚᱭᱴᱟᱜ ᱠᱚ ᱠᱷᱮᱞᱟ ᱵᱚᱱ ᱧᱮᱞ ᱞᱟᱦᱟ ᱠᱟᱜ ᱞᱟᱹᱜᱤᱫ᱾ ᱵᱟᱝ, ᱵᱟᱝ, ᱵᱟᱝ᱾ ᱞᱟᱹᱭ ᱢᱮ ᱟᱢ ᱫᱚ ᱪᱮᱫ ᱚᱠᱚᱭ ᱠᱚ ᱡᱤᱛᱟᱹᱜᱼᱟ? ᱟᱢᱫᱟᱡᱽ ᱛᱮ ᱵᱩᱡᱷᱟᱹᱜ ᱵᱟᱱᱟᱨ ᱴᱤᱢ ᱜᱮ ᱱᱩᱠᱩ ᱦᱮᱸᱫᱮ ᱧᱚᱜ ᱠᱚ᱾ ᱢᱤᱫ ᱜᱳᱞ ᱠᱤᱱ ᱜᱳᱞ ᱠᱮᱫᱟ, ᱚᱱᱟ ᱤᱭᱟᱹᱛᱮ ᱰᱨᱚ ᱦᱩᱭ᱾ ᱟᱫᱚ ᱱᱚᱛᱮᱱ ᱠᱚ ᱦᱚᱸ ᱟᱹᱰᱤ ᱡᱚᱥ ᱨᱮᱜᱮ ᱢᱮᱱᱟᱜ ᱠᱚᱣᱟ, ᱮᱠᱮᱵᱟᱨᱮ ᱠᱚ ᱫᱩᱲᱩᱵ ᱨᱟᱹᱯᱩᱫ ᱩᱛᱟᱹᱨ ᱠᱮᱫᱟ, ᱫᱩᱲᱩᱵ ᱨᱟᱹᱯᱩᱫ ᱩᱛᱟᱹᱨ ᱠᱮᱫᱟ ᱠᱚ᱾ ᱟᱫᱚ ᱱᱤᱛᱚᱜ ᱴᱟᱭ ᱵᱨᱮᱠᱟᱨ ᱦᱩᱭᱩᱜᱼᱟ, ᱟᱫᱚ ᱢᱟᱥᱮ ᱞᱟᱹᱭ ᱛᱟᱵᱚᱱ ᱯᱮ ᱚᱠᱟᱴᱟᱜ ᱠᱚ ᱯᱷᱩᱠ ᱫᱟ ᱦᱟᱸᱜ᱾ ᱵᱟᱠᱚ ᱞᱟᱹᱭ ᱫᱟᱲᱮᱭᱟᱜ ᱦᱟᱛᱟᱲᱟᱜ ᱠᱟᱱᱟ᱾ ᱦᱮᱸ, ᱦᱮᱸ᱾ ᱦᱳᱭ, ᱪᱚᱴ ᱨᱤᱱᱤᱡ ᱴᱷᱮᱡ᱾ ᱴᱷᱤᱠ ᱜᱮᱭᱟ, ᱴᱷᱤᱠ ᱜᱮᱭᱟ, ᱚᱱᱟ ᱦᱚᱸ ᱠᱟᱛᱷᱟ ᱫᱚ ᱴᱷᱤᱠ ᱠᱟᱱ ᱜᱮᱭᱟ, ᱪᱚᱴ ᱨᱤᱱᱤᱡ ᱴᱷᱮᱡ ᱜᱮ᱾ ᱦᱟᱱᱛᱮ ᱧᱮᱞ ᱠᱚᱯᱮ, ᱯᱩᱨᱟᱹ ᱰᱟᱦᱟᱨ ᱫᱚ ᱡᱟᱭ ᱜᱮᱠᱚ ᱯᱮᱨᱮᱡ ᱵᱟᱲᱟ ᱟᱠᱟᱫ ᱜᱮᱭᱟ᱾ ᱟᱨ ᱱᱚᱛᱮ ᱵᱟᱨᱭᱟ ᱥᱠᱳᱨ ᱢᱮᱱᱟᱜ ᱜᱮᱭᱟ᱾ ᱛᱚᱵᱮ ᱱᱩᱠᱩ ᱟᱨᱟᱜ ᱯᱟᱹᱴᱤ ᱠᱚ ᱡᱤᱛᱟᱹᱣ ᱮᱱᱟ᱾ ᱟᱨᱟᱜ ᱯᱟᱹᱴᱤ ᱢᱟᱱᱮ ᱫᱚ ᱵᱚᱨᱥᱤᱞᱟ ᱡᱷᱟᱨ, ᱵᱚᱨᱥᱤᱞᱟ ᱡᱷᱟᱨ ᱥᱮᱫ ᱨᱮᱱ ᱠᱚ ᱡᱤᱛᱟᱹᱣ ᱮᱱᱟ᱾ ᱟᱨ ᱱᱩᱭ ᱠᱟᱱ ᱛᱟᱠᱚᱣᱟᱭ ᱠᱮᱯᱴᱮᱱ ᱢᱤᱥᱴᱟᱨ ᱢᱤᱥᱴᱤ᱾ ᱱᱩᱭ ᱫᱚᱠᱚ ᱢᱮᱛᱟᱭᱟ ᱢᱤᱥᱴᱤ, ᱟᱨ ᱥᱟᱹᱨᱤ ᱜᱮ ᱢᱤᱥᱴᱤ ᱞᱮᱠᱟ ᱜᱮ ᱵᱚᱞ ᱮ ᱵᱮᱱᱟᱣ ᱫᱟᱲᱮᱭᱟᱜ ᱠᱟᱱᱟ᱾ ᱟᱨ ᱱᱩᱭ ᱜᱮ ᱟᱹᱰᱤ ᱞᱚᱞᱚ ᱥᱤᱵᱤᱞ ᱥᱤᱵᱤᱞ ᱮ ᱵᱷᱚᱨᱟᱣ ᱠᱮᱫᱟ᱾ ᱛᱚᱵᱮ ᱡᱤᱛᱟᱹᱣ